ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱦᱚᱱᱚᱛ ᱯᱩᱧᱪᱷᱟ ᱵᱚᱱᱚᱛ ᱨᱮᱱᱟᱜ ᱡᱩᱱᱟᱨᱵᱟᱲᱤ ᱢᱳᱲ ᱨᱮ ᱦᱮᱞᱛᱷ ᱥᱮᱱᱴᱟᱨ ᱵᱟᱹᱱᱩᱜᱼᱟ, ᱡᱟᱦᱟᱸ ᱠᱷᱟᱹᱛᱤᱨ ᱛᱮ ᱟᱹᱫᱤᱢ ᱠᱚᱣᱟᱜ ᱛᱤᱠᱪᱷᱟᱹ ᱨᱮᱱᱟᱜ ᱟᱹᱰᱤ ᱮᱴᱠᱮᱴᱚᱬᱮ ᱦᱩᱭᱩᱜ ᱠᱟᱱᱟ᱾ ᱟᱨ ᱚᱱᱟ ᱵᱟᱵᱚᱛ ᱜᱮ ᱥᱚᱨᱠᱟᱨ ᱨᱮᱱ ᱟᱹᱢᱟᱹᱞᱤᱭᱟᱹ ᱠᱷᱚᱱ ᱮᱛᱚᱦᱚᱵ ᱠᱟᱛᱮ ᱢᱚᱱᱛᱨᱤ ᱠᱚᱦᱚᱸ ᱵᱮᱣᱨᱟ ᱥᱟᱠᱟᱢ ᱛᱟᱞᱟ ᱛᱮᱠᱚ ᱵᱟᱰᱟᱭ ᱦᱚᱪᱚ ᱞᱮᱫ ᱠᱚᱣᱟ᱾ ᱢᱮᱱᱠᱷᱟᱱ ᱮᱱᱛᱮ ᱨᱮᱦᱚᱸ ᱱᱤᱛ ᱫᱷᱟᱹᱵᱤᱡ ᱛᱮ ᱦᱮᱞᱛᱷ ᱥᱮᱱᱴᱟᱨ ᱫᱚ ᱵᱟᱝ ᱵᱮᱱᱟᱣ ᱟᱠᱟᱱᱟ᱾ ᱟᱨ ᱚᱱᱟ ᱠᱷᱟᱹᱛᱤᱨ ᱜᱮ ᱵᱟᱜᱽᱫᱟ ᱟᱧᱪᱚᱞᱤᱠ ᱱᱟᱜᱚᱨᱤᱠ ᱩᱱᱱᱚᱭᱚᱱ ᱠᱩᱢᱩᱴ ᱦᱚᱛᱮᱛᱮ ᱰᱟᱦᱟᱨ ᱠᱚ ᱡᱟᱸᱜᱮ ᱫᱟᱨᱟᱢ ᱞᱮᱫᱟ ᱛᱮᱦᱮᱧ᱾ ᱱᱚᱣᱟ ᱡᱩᱱᱟᱨᱵᱟᱲᱤ ᱢᱳᱲ ᱨᱮ ᱟᱹᱰᱤᱜᱟᱱ ᱥᱟᱱᱛᱟᱲ ᱵᱚᱭᱦᱟ ᱠᱚ ᱱᱚᱰᱮ ᱠᱚ ᱥᱮᱴᱮᱨ ᱟᱠᱟᱱ ᱛᱟᱵᱚᱱᱟ᱾ ᱱᱚᱣᱟ ᱨᱮᱱᱟᱜ ᱢᱩᱞ ᱠᱟᱨᱚᱱ ᱫᱚ ᱦᱩᱭᱩᱜ ᱠᱟᱱᱟ ᱡᱮ ᱟᱵᱚ ᱢᱳᱲ ᱨᱮ, ᱟᱵᱚ ᱢᱳᱲ ᱥᱟᱢᱱᱟ ᱥᱟᱢᱱᱤ ᱨᱮ ᱢᱤᱫᱴᱮᱡ ᱩᱯᱚ ᱥᱟᱥᱛᱷᱚ ᱠᱮᱱᱫᱨᱚ ᱵᱮᱱᱟᱣ ᱨᱟᱠᱟᱵ ᱨᱮᱱᱟᱜ᱾ ᱛᱚ ᱡᱚᱛᱚ ᱠᱷᱚᱱ ᱢᱟᱲᱟᱝ ᱨᱮ ᱱᱚᱣᱟ ᱛᱤᱱᱟᱹᱜ ᱜᱟᱱ ᱱᱚᱣᱟ ᱠᱚᱨᱮ ᱥᱟᱱᱛᱟᱲ ᱟᱹᱛᱩ ᱢᱮᱱᱟᱜ ᱠᱟᱫᱟ, ᱡᱩᱱᱟᱨᱵᱟᱲᱤ, ᱫᱷᱩᱞᱤᱭᱟᱹᱵᱟᱹᱫᱽ, ᱥᱚᱜᱮᱰᱤ, ᱠᱟᱯᱟᱥᱜᱚᱲᱟ, ᱥᱟᱶ ᱥᱟᱶᱛᱮ ᱱᱚᱣᱟ ᱠᱚᱨᱮ ᱫᱤᱠᱩ ᱟᱹᱛᱩ ᱠᱚ ᱦᱮᱱᱟᱜ ᱠᱟᱫᱟ, ᱩᱱᱠᱩ ᱠᱚ ᱛᱩᱞᱩᱡ ᱟᱛᱮᱫ ᱢᱤᱫᱴᱮᱡ ᱫᱟᱹᱵᱤ ᱥᱟᱠᱟᱢ ᱵᱤᱰᱤᱳ ᱴᱷᱮᱱ ᱵᱚᱱ ᱠᱩᱞ ᱞᱮᱫ ᱛᱟᱦᱮᱱᱟ᱾ ᱚᱱᱟ ᱫᱟᱹᱵᱤ ᱥᱟᱠᱟᱢ ᱠᱩᱞ ᱠᱟᱛᱮ ᱨᱮᱦᱚᱸ ᱛᱟᱭᱚᱢ ᱛᱮ ᱟᱨᱦᱚᱸ ᱵᱚᱱ ᱢᱟᱥ ᱯᱤᱴᱤᱥᱚᱱ ᱠᱟᱛᱮ ᱰᱮᱯᱩᱴᱮᱥᱚᱱ ᱦᱚᱸᱵᱚᱱ ᱮᱢ ᱞᱮᱫ ᱛᱟᱦᱮᱱᱟ᱾ ᱟᱨ ᱟᱵᱚᱣᱟᱜ ᱫᱟᱹᱵᱤ ᱥᱟᱠᱟᱢ ᱨᱮ ᱢᱟᱱᱚᱱᱤᱭᱚ ᱥᱚᱵᱷᱟᱫᱷᱤᱯᱚᱛᱤ ᱥᱩᱡᱚᱭ ᱵᱮᱱᱟᱨᱡᱤ ᱦᱚᱸᱭ ᱥᱳᱭᱟᱫ ᱛᱟᱵᱚᱱ ᱛᱟᱦᱮᱱᱟᱭ, ᱥᱴᱮᱢᱟᱫ ᱛᱟᱵᱚᱱ ᱛᱟᱦᱮᱱᱟᱭ ᱡᱮ ᱵᱟᱝᱢᱟ ᱩᱯᱚ ᱥᱟᱥᱛᱷᱚ ᱠᱮᱱᱫᱨᱚ ᱫᱚ ᱱᱚᱣᱟ ᱡᱩᱱᱟᱨᱵᱟᱲᱤ ᱢᱳᱲ ᱨᱮᱱᱟᱜ ᱥᱩᱨ ᱨᱮᱜᱮ ᱦᱩᱭᱩᱜᱼᱟ ᱢᱮᱱᱛᱮ᱾ ᱢᱮᱱᱠᱷᱟᱱ ᱫᱩᱠ ᱨᱮᱱᱟᱜ ᱵᱤᱥᱚᱭ, ᱱᱤᱛᱚᱜ ᱡᱟᱦᱟᱸ ᱧᱮᱞᱚᱜ ᱠᱟᱱᱟ, ᱥᱚᱵᱷᱟᱫᱷᱤᱯᱚᱛᱤ ᱦᱮᱸ ᱥᱟᱹᱨᱤ ᱞᱮᱫ ᱨᱮᱦᱚᱸ, ᱢᱮᱱᱠᱷᱟᱱ ᱱᱤᱛᱚᱜ ᱦᱟᱹᱵᱤᱡ ᱛᱮ ᱟᱵᱚ ᱡᱩᱱᱟᱨᱵᱟᱲᱤ ᱢᱳᱲ ᱨᱮ ᱩᱯᱚ ᱥᱟᱥᱛᱷᱚ ᱦᱩᱭᱩᱜ ᱨᱮᱱᱟᱜ ᱴᱮᱱᱰᱟᱨ ᱫᱚ ᱵᱟᱠᱚ ᱯᱟᱥ ᱞᱮᱫ ᱛᱟᱦᱮᱱᱟ᱾ ᱮᱴᱟᱜ ᱟᱹᱛᱩ, ᱢᱤᱫᱴᱮᱡ ᱫᱤᱠᱩ ᱟᱹᱛᱩ ᱨᱮ ᱚᱱᱟ ᱴᱮᱱᱰᱟᱨ ᱠᱚ ᱯᱟᱥ ᱠᱟᱜᱼᱟ᱾ ᱚᱱᱟ ᱞᱟᱹᱜᱤᱫ ᱛᱮ ᱟᱹᱰᱤ ᱡᱳᱨ ᱠᱚᱫᱚᱢ ᱟᱛᱮᱫ ᱟᱞᱮ ᱞᱮ ᱪᱷᱩᱴᱟᱹᱣ ᱟᱠᱟᱱᱟ ᱡᱮ ᱱᱚᱜᱼᱚᱭ ᱡᱮ ᱯᱮ ᱧᱮᱞᱮᱫ ᱱᱚᱣᱟ ᱢᱳᱲ ᱨᱮ, ᱱᱚᱣᱟ ᱥᱟᱢᱱᱟ ᱥᱟᱢᱱᱤ ᱨᱮᱜᱮ ᱫᱟᱨᱟᱭ ᱠᱟᱱ 9 ᱢᱮ ᱦᱤᱞᱳᱜ, ᱢᱮᱱᱫᱚ 9 ᱢᱮ ᱦᱤᱞᱳᱜ, ᱡᱷᱟᱲᱠᱷᱚᱸᱰ ᱯᱚᱱᱚᱛ ᱨᱮᱱᱟᱜ ᱫᱚᱞᱢᱟ ᱵᱩᱨᱩ ᱨᱮ ᱫᱤᱥᱩᱣᱟᱹ ᱥᱮᱸᱫᱽᱨᱟ ᱦᱩᱭᱩᱜᱼᱟ᱾ ᱟᱨ ᱚᱱᱟ ᱵᱟᱵᱚᱛ ᱛᱮᱜᱮ ᱛᱮᱦᱮᱧ ᱢᱤᱫᱴᱟᱝ ᱜᱟᱯᱟᱞᱢᱟᱨᱟᱣ ᱠᱚ ᱥᱟᱯᱲᱟᱣ ᱞᱮᱫᱟ᱾ ᱵᱟᱲᱟᱭ ᱡᱚᱝ ᱠᱟᱛᱷᱟ ᱠᱟᱱᱟ, ᱵᱟᱝᱢᱟ ᱫᱤᱥᱩᱣᱟᱹ ᱥᱮᱸᱫᱽᱨᱟ ᱫᱚ ᱢᱮ ᱪᱟᱸᱫᱚ ᱨᱮᱱᱟᱜ 8 ᱛᱟᱹᱨᱤᱠᱷ ᱦᱤᱞᱳᱜ ᱫᱚᱞᱢᱟ ᱵᱩᱨᱩ ᱞᱟᱛᱟᱨ ᱯᱷᱩᱫᱽᱞᱚᱜᱚᱲᱟ ᱴᱟᱺᱰᱤ ᱨᱮᱠᱚ ᱜᱤᱛᱤᱡ ᱥᱮᱛᱟᱜᱟ ᱟᱨ ᱤᱱᱟᱹ ᱛᱟᱭᱚᱢ ᱜᱮ ᱫᱚᱞᱢᱟ ᱨᱮᱱ ᱨᱟᱡᱟ ᱨᱟᱠᱮᱥ ᱦᱮᱢᱵᱽᱨᱚᱢ ᱟᱨ ᱫᱷᱚᱱᱚᱱᱡᱚᱭ ᱯᱟᱦᱟᱲᱤᱭᱟ ᱛᱤᱠᱤᱱ ᱠᱤᱱ ᱵᱚᱸᱜᱟ ᱵᱩᱨᱩᱭᱟ᱾ ᱟᱨ ᱫᱚᱥᱟᱨ ᱦᱤᱞᱚᱜ ᱫᱚ ᱥᱤᱧ ᱪᱟᱸᱫᱚ ᱟᱹᱣᱨᱤ ᱨᱟᱠᱟᱵ ᱨᱮᱜᱮ ᱥᱮᱸᱫᱽᱨᱟ ᱞᱟᱹᱜᱤᱫ ᱛᱮ ᱵᱩᱨᱩ ᱵᱷᱤᱛᱨᱤ ᱛᱮᱠᱚ ᱵᱚᱞᱚᱱᱟ᱾ ᱟᱨ ᱤᱱᱟᱹ ᱦᱤᱞᱚᱜ ᱜᱮ ᱛᱤᱠᱤᱱ ᱟᱨ ᱵᱟᱝᱠᱷᱟᱱ ᱛᱟᱨᱟᱥᱤᱧ ᱟᱹᱪᱩᱨ ᱛᱮ ᱥᱮᱸᱫᱽᱨᱟ ᱠᱟᱛᱮ ᱵᱩᱨᱩ ᱠᱷᱚᱱ ᱠᱚ ᱯᱷᱮᱰᱚᱜᱼᱟ᱾ ᱵᱟᱰᱟᱭ ᱧᱟᱢ ᱟᱠᱟᱱᱟ ᱵᱟᱝᱢᱟ ᱟᱭᱢᱟ ᱯᱚᱱᱚᱛ ᱠᱚᱨᱮ ᱠᱷᱚᱱ ᱜᱮ ᱱᱚᱣᱟ ᱥᱮᱸᱫᱽᱨᱟ ᱨᱮᱫᱚ ᱠᱚ ᱥᱮᱴᱮᱨᱚᱜᱼᱟ᱾ ᱱᱚᱣᱟ ᱫᱩᱯᱲᱩᱵ ᱨᱮ ᱫᱚᱞᱢᱟ ᱵᱩᱨᱩ ᱨᱮᱱᱟᱜ ᱥᱮᱸᱫᱽᱨᱟ ᱨᱮᱭᱟᱜ ᱢᱟᱦᱟ ᱢᱟᱹᱦᱤᱛ ᱦᱚᱸ ᱜᱚᱴᱟᱭᱮᱱᱟ᱾ ᱚᱱᱟ ᱫᱚ ᱡᱟᱣ ᱞᱮᱠᱟᱜᱮ ᱵᱩᱫᱷ ᱯᱩᱨᱱᱤᱢᱟ ᱨᱮᱭᱟᱜ ᱞᱟᱦᱟ ᱨᱮᱭᱟᱜ ᱥᱳᱢᱵᱟᱨ ᱦᱤᱞᱳᱜ ᱫᱚᱞᱢᱟ ᱵᱩᱨᱩ ᱥᱮᱸᱫᱽᱨᱟ ᱠᱤᱪᱷᱩ ᱥᱮᱨᱢᱟ ᱠᱷᱚᱱ ᱦᱩᱭ ᱦᱤᱡᱩᱜ ᱠᱟᱱᱟ᱾ ᱚᱱᱟ ᱞᱮᱠᱟᱛᱮ ᱱᱮᱥ ᱫᱚ 9 ᱢᱟᱹᱭ 2022 ᱥᱳᱢᱵᱟᱨ ᱦᱤᱞᱳᱜ ᱫᱚᱞᱢᱟ ᱵᱩᱨᱩ ᱥᱮᱸᱫᱽᱨᱟ ᱦᱩᱭᱩᱜᱼᱟ᱾ ᱟᱨ 8 ᱢᱟᱹᱭ 2022 ᱨᱚᱵᱤᱵᱟᱨ ᱦᱤᱞᱳᱜ ᱫᱚ ᱥᱮᱸᱫᱽᱨᱟ ᱵᱚᱸᱜᱟ ᱮᱢ ᱩᱢᱟᱹᱲ ᱦᱩᱭᱩᱜᱼᱟ᱾ ᱳᱭᱮᱥᱴ ᱵᱮᱝᱜᱚᱞ ᱯᱚᱱᱚᱛ ᱯᱩᱨᱵᱚ ᱵᱚᱨᱫᱷᱚᱢᱟᱱ ᱦᱚᱱᱚᱛ ᱨᱮᱱᱟᱜ ᱢᱮᱢᱟᱨᱤ 2 ᱱᱚᱢᱵᱚᱨ ᱵᱚᱱᱚᱛ ᱨᱮ ᱫᱤᱥᱚᱢ ᱟᱹᱫᱤᱵᱟᱹᱥᱤ ᱜᱟᱶᱛᱟ ᱨᱮᱱ ᱟᱹᱜᱩᱣᱟᱱ ᱠᱚ ᱛᱩᱨᱩᱭ ᱫᱚᱯᱷᱟ ᱫᱟᱹᱵᱤ ᱠᱚ ᱥᱟᱢᱟᱝ ᱠᱮᱫᱟ᱾ ᱩᱱᱠᱩᱣᱟᱜ ᱫᱟᱹᱵᱤ ᱥᱚᱨᱠᱟᱨᱟᱜ ᱯᱚᱨᱛᱚᱱ 100 ᱫᱤᱱ ᱨᱮᱱᱟᱜ ᱠᱟᱹᱢᱤ, ᱢᱮᱱᱫᱚ 100 ᱫᱤᱱ ᱨᱮᱱᱟᱜ ᱠᱟᱹᱢᱤ ᱩᱱᱠᱩ ᱵᱟᱠᱚ ᱧᱟᱢ ᱮᱫᱟ᱾ ᱟᱨ ᱚᱱᱟ ᱠᱷᱟᱹᱛᱤᱨ ᱜᱮ ᱵᱤᱰᱤᱳ ᱚᱯᱷᱤᱥ ᱥᱟᱢᱟᱝ ᱨᱮᱠᱚ ᱦᱩᱞᱥᱟᱹᱭ ᱠᱮᱫᱟ᱾ ᱛᱤᱦᱤᱧ ᱥᱟᱶᱛᱟ ᱥᱩᱥᱟᱹᱨ ᱦᱚᱲ ᱰᱮᱯᱩᱴᱮᱥᱚᱱ ᱠᱚ ᱮᱢ ᱠᱮᱜᱼᱟ᱾ ᱳᱭᱮᱥᱴ ᱵᱮᱝᱜᱚᱞ ᱯᱚᱱᱚᱛ ᱯᱩᱨᱵᱚ ᱵᱚᱨᱫᱷᱚᱢᱟᱱ ᱦᱚᱱᱚᱛ ᱨᱮᱭᱟᱜ ᱢᱮᱢᱩᱨᱤ 2 ᱱᱚᱢᱵᱚᱨ ᱵᱞᱚᱠ ᱨᱮᱱ ᱟᱫᱷᱤᱠᱟᱨᱤᱠ ᱴᱷᱮᱱ᱾ ᱵᱟᱰᱟᱭᱚᱜ ᱠᱟᱱᱟ, ᱛᱩᱨᱩᱭ ᱜᱚᱴᱟᱝ ᱫᱟᱹᱵᱤ ᱱᱤᱭᱟᱹᱛᱮ ᱚᱱᱟ ᱰᱮᱯᱩᱴᱮᱥᱚᱱ ᱫᱚᱠᱚ ᱥᱟᱯᱲᱟᱣ ᱞᱮᱜᱼᱟ᱾ ᱫᱟᱹᱵᱤ ᱠᱚ ᱢᱩᱫᱽᱨᱮ ᱛᱟᱦᱮᱸ ᱠᱟᱱᱟ 100 ᱫᱤᱱ ᱨᱮᱭᱟᱜ ᱠᱟᱹᱢᱤ ᱥᱟᱱᱛᱟᱲ ᱦᱚᱲ ᱠᱚ ᱵᱟᱝ ᱠᱚ ᱧᱟᱢ ᱮᱫᱟ, ᱥᱟᱱᱟᱢ ᱥᱟᱱᱛᱟᱲ ᱮᱥᱴᱤ ᱥᱟᱨᱴᱤᱯᱷᱤᱠᱮᱴ ᱵᱟᱝ ᱦᱩᱭᱩᱜ ᱠᱟᱱ ᱛᱟᱠᱚᱣᱟ, ᱮᱴᱟᱜ ᱜᱟᱛᱟᱠ ᱨᱮᱱ ᱦᱚᱲ ᱠᱚᱫᱚ ᱥᱚᱨᱠᱟᱨᱟᱜ ᱟᱹᱰᱤ ᱞᱮᱠᱟᱱᱟᱜ ᱥᱩᱡᱳᱜᱽ ᱥᱩᱵᱤᱫᱷᱟ ᱠᱚ ᱧᱟᱢ ᱮᱫᱟ, ᱢᱮᱱᱠᱷᱟᱱ ᱥᱟᱱᱛᱟᱲ ᱦᱚᱲ ᱫᱚ ᱚᱱᱟ ᱠᱚ ᱥᱩᱡᱳᱜᱽ ᱥᱩᱵᱤᱫᱷᱟ ᱵᱟᱝ ᱠᱚ ᱧᱟᱢ ᱮᱫᱟ᱾ ᱥᱟᱱᱛᱟᱲ ᱦᱚᱲ ᱠᱚᱣᱟᱜ ᱢᱟᱹᱨᱜᱷᱟᱹᱴᱤ ᱨᱮ ᱥᱚᱨᱠᱟᱨ ᱵᱟᱝ ᱮ ᱢᱮᱫ ᱞᱩᱛᱩᱨᱟᱜ ᱠᱟᱱᱟ᱾ ᱦᱟᱲᱟᱢ ᱩᱢᱮᱨᱟᱱ ᱥᱟᱱᱟᱢ ᱦᱚᱲ ᱠᱚ ᱥᱮ ᱵᱩᱰᱷᱤ ᱠᱚ ᱵᱷᱟᱛᱟ ᱵᱟᱝ ᱠᱚ ᱧᱟᱢ ᱮᱫᱟ᱾ ᱥᱟᱱᱛᱟᱲ ᱜᱚᱜᱚ ᱛᱟᱠᱚ ᱫᱚ ᱞᱚᱠᱠᱷᱤ ᱵᱷᱟᱱᱰᱟᱨ ᱨᱮᱭᱟᱜ ᱥᱩᱵᱤᱫᱷᱟ ᱠᱷᱚᱱ ᱠᱚ ᱵᱚᱧᱪᱤᱛᱚᱜ ᱠᱟᱱᱟ᱾ ᱱᱚᱝᱠᱟ ᱜᱮ ᱥᱚᱨᱠᱟᱨᱟᱜ ᱡᱟᱦᱟᱸ ᱯᱨᱚᱠᱚᱞᱯᱚ ᱠᱚ ᱢᱮᱱᱟᱜ ᱟᱠᱟᱫᱟ, ᱚᱱᱟ ᱠᱚ ᱡᱷᱚᱛᱚ ᱯᱨᱚᱠᱚᱞᱯᱚ ᱨᱮᱭᱟᱜ ᱥᱩᱡᱳᱜᱽ ᱥᱩᱵᱤᱫᱷᱟ ᱫᱚ ᱥᱟᱱᱛᱟᱲ ᱦᱚᱲ ᱠᱚ ᱟᱹᱰᱤ ᱜᱟᱱ ᱜᱮ ᱵᱟᱝ ᱠᱚ ᱧᱟᱢ ᱮᱫᱟ᱾ সরকারিভাবে যে সমস্ত 100 দিনের কাজ হচ্ছে, তা আমাদের আদিবাসীদের মধ্যে সাঁওতালরা পার্সোনালভাবে ওরা 100 দিনের কাজ পাচ্ছে না এবং কাজ চাইতে যাওয়া হলে পঞ্চায়েতে, পঞ্চায়েতে বলা হচ্ছে, "আপনাদের নাম এখনো আসেনি, আপনাদের নাম পরে আসবে, তখন আপনাদের ডাকবো।" কিন্তু দেখা যাচ্ছে ওই 100 দিনের কাজে একজন ব্যক্তি একটা পরিবারের ডবল করে কাজ করে আজকে 100 দিনের কাজ করছে। কিন্তু যারা অ্যাকচুয়াল, যারা কাজের প্রাপ্য, যারা কাজ করতে পারবে এবং চায়, তারা কিন্তু সেই কাজটা পাচ্ছে না। আমরা তার বিরুদ্ধে, এই যে একটা জাতিগত একটা বিদ্বেষ তৈরি করা হচ্ছে, আমরা তার বিরুদ্ধে আজকে ব্লক অফিসে আমরা এই ডেপুটেশনটা দিলাম। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱥᱚᱨᱠᱟᱨ ᱫᱚ ᱟᱹᱰᱤ ᱞᱮᱠᱟᱱᱟᱜ ᱥᱩᱡᱳᱜᱽ ᱥᱩᱵᱤᱫᱷᱟᱭ ᱮᱢᱚᱜ ᱠᱟᱱᱟ, ᱞᱳᱱ ᱠᱚᱭ ᱮᱢᱚᱜ ᱠᱟᱱᱟ, ᱢᱮᱱᱠᱷᱟᱱ ᱚᱠᱟ ᱚᱠᱛᱚ ᱦᱚᱲ ᱠᱚ ᱪᱟᱞᱟᱜ ᱠᱟᱱᱟ ᱦᱟᱛᱟᱣ ᱞᱟᱹᱜᱤᱫ, ᱩᱱ ᱚᱠᱛᱚ ᱫᱚ ᱥᱚᱨᱠᱟᱨ ᱨᱮᱱ ᱦᱚᱲ ᱜᱚᱲᱚ ᱵᱟᱝ ᱠᱚ ᱮᱢᱟ ᱠᱚ ᱠᱟᱱᱛᱮ ᱥᱮ ᱴᱷᱤᱠ ᱥᱟᱺᱦᱤᱡ ᱠᱟᱜᱚᱡᱽ ᱠᱚ ᱵᱟᱝ ᱠᱚ ᱡᱚᱢᱟ ᱫᱟᱲᱮᱭᱟᱜ ᱠᱟᱱᱛᱮ ᱵᱟᱝ ᱠᱚ ᱧᱟᱢ ᱮᱫᱟ᱾ ᱚᱱᱟᱛᱮ ᱟᱹᱰᱤᱜᱟᱱ ᱥᱟᱱᱛᱟᱲ ᱜᱟᱛᱟᱠ ᱨᱮᱱ ᱦᱚᱲ ᱜᱮ ᱥᱚᱨᱠᱟᱨᱟᱜ ᱠᱟᱹᱢᱤ ᱠᱟᱹᱥᱱᱤ ᱠᱷᱚᱱ ᱮᱦᱚᱵ ᱠᱟᱛᱮ, ᱞᱳᱱ ᱴᱳᱱ ᱠᱷᱚᱱ ᱮᱦᱚᱵ ᱠᱟᱛᱮ, ᱠᱟᱜᱚᱡᱽ ᱯᱚᱛᱨᱚ ᱛᱮᱭᱟᱨ ᱠᱷᱚᱱ ᱮᱦᱚᱵ ᱠᱟᱛᱮ ᱡᱷᱚᱛᱚ ᱞᱮᱠᱟᱛᱮ ᱟᱹᱰᱤ ᱥᱟᱺᱜᱤᱧ ᱨᱮᱜᱮ ᱢᱮᱱᱟᱜ ᱟᱠᱟᱫ ᱠᱚᱣᱟ᱾ ᱚᱱᱟ ᱜᱚᱱᱚ ᱰᱮᱯᱩᱴᱮᱥᱚᱱ ᱨᱮ ᱥᱮᱴᱮᱨ ᱠᱚ ᱛᱟᱦᱮᱸ ᱠᱟᱱᱟ ᱫᱤᱥᱚᱢ ᱟᱹᱫᱤᱵᱟᱹᱥᱤ ᱜᱟᱶᱛᱟ ᱨᱮᱱ ᱯᱟᱨᱥᱮᱛ ᱞᱚᱵᱟᱱ ᱦᱟᱸᱥᱫᱟ, ᱯᱟᱨᱥᱮᱛ ᱵᱤᱯᱤᱱ ᱢᱟᱨᱰᱤ, ᱯᱩᱨᱵᱚ ᱵᱚᱨᱫᱷᱚᱢᱟᱱ ᱡᱮᱞᱟ ᱥᱩᱛᱨᱮᱛ ᱫᱤᱞᱤᱯ ᱦᱟᱸᱥᱫᱟ, ᱠᱟᱞᱱᱟ ᱡᱳᱱ ᱠᱚᱢᱤᱴᱤ ᱯᱟᱨᱥᱮᱛ ᱥᱚᱱᱟᱛᱚᱱ ᱦᱟᱸᱥᱫᱟ, ᱢᱮᱢᱳᱨᱤ 2 ᱱᱟᱢᱵᱟᱨ ᱵᱞᱚᱠ ᱨᱮᱱ ᱥᱚᱢᱯᱟᱫᱤᱠᱟ ᱵᱟᱥᱚᱱᱛᱤ ᱢᱟᱨᱰᱤ, ᱯᱷᱩᱞᱳ ᱡᱷᱟᱱᱚ ᱠᱩᱢᱩᱴ ᱨᱮᱱ ᱢᱚᱦᱟᱫᱮᱵ ᱥᱚᱨᱮᱱ, ᱞᱩᱞᱩ ᱥᱚᱨᱮᱱ, ᱥᱩᱱᱤᱞ ᱥᱚᱨᱮᱱ ᱮᱢᱟᱱ ᱮᱢᱟᱱ ᱦᱚᱲ ᱥᱮᱴᱮᱨ ᱠᱚ ᱛᱟᱦᱮᱸ ᱠᱟᱱᱟ᱾ ᱚᱱᱟ ᱥᱟᱶᱛᱮ ᱟᱨᱦᱚᱸ ᱜᱟᱹᱠᱷᱩᱲᱟᱱ ᱦᱚᱲ ᱠᱚ ᱥᱮᱴᱮᱨ ᱠᱚ ᱛᱟᱦᱮᱸ ᱠᱟᱱᱟ᱾ Bureau report, tribe TV. ᱛᱮᱦᱮᱧ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱪᱟᱠᱩᱞᱤᱭᱟ ᱵᱚᱱᱚᱛ ᱨᱮᱱᱟᱜ ᱢᱟᱛᱷᱟᱱᱤ ᱪᱚᱠ ᱨᱮ ᱰᱟᱠᱛᱟᱨ ᱵᱤ ᱟᱨ ᱟᱢᱵᱮᱫᱠᱚᱨᱟᱜ ᱥᱟᱹᱜᱩᱱ ᱡᱟᱱᱟᱢ ᱢᱟᱦᱟ ᱠᱚ ᱢᱟᱱᱟᱣ ᱠᱮᱫᱟ᱾ ᱛᱮᱦᱮᱧ ᱰᱟᱠᱛᱟᱨ ᱵᱤ ᱟᱨ ᱟᱢᱵᱮᱫᱠᱚᱨᱟᱜ ᱥᱟᱹᱜᱩᱱ ᱡᱟᱱᱟᱢ ᱢᱟᱦᱟ ᱠᱟᱱᱟ᱾ ᱚᱱᱟ ᱞᱟᱥᱟᱲᱦᱮᱫ ᱛᱮ ᱛᱮᱦᱮᱧ ᱢᱩᱞ ᱱᱤᱵᱟᱥᱤ ᱥᱚᱝᱜᱚᱴᱷᱚᱱ ᱨᱮᱱ ᱟᱹᱜᱩᱣᱟᱹᱱ ᱠᱚ ᱪᱟᱠᱩᱞᱤᱭᱟ ᱵᱞᱚᱠ ᱨᱮᱭᱟᱜ ᱢᱟᱛᱷᱟᱱᱤ ᱪᱚᱠ ᱨᱮ ᱩᱱᱤᱭᱟᱜ ᱡᱟᱱᱟᱢ ᱢᱟᱦᱟ ᱠᱚ ᱢᱟᱱᱟᱣ ᱠᱮᱫᱟ᱾ ᱵᱟᱰᱟᱭ ᱡᱚᱝ ᱠᱟᱛᱷᱟ ᱠᱟᱱᱟ ᱵᱟᱝᱢᱟ ᱚᱱᱟ ᱪᱚᱠ ᱨᱮᱭᱟᱜ ᱧᱩᱛᱩᱢ ᱫᱚ ᱛᱤᱦᱤᱧ ᱠᱷᱚᱱ ᱟᱢᱵᱮᱫᱠᱚᱨ ᱪᱚᱠ ᱧᱩᱛᱩᱢ ᱛᱮᱜᱮ ᱪᱷᱟᱹᱴᱭᱟᱹᱨ ᱮᱱᱟ᱾ ᱚᱱᱟ ᱡᱟᱱᱟᱢ ᱢᱟᱦᱟ ᱢᱟᱱᱟᱣ ᱨᱮ ᱥᱮᱴᱮᱨ ᱮ ᱛᱟᱦᱮᱸ ᱠᱟᱱᱟ ᱢᱩᱞ ᱱᱤᱵᱟᱥᱤ ᱨᱮᱱ ᱯᱟᱨᱥᱮᱛ ᱵᱤᱡᱚᱭ ᱵᱚᱞᱞᱚᱵᱷ ᱴᱩᱰᱩ ᱥᱟᱶᱛᱮ ᱟᱹᱰᱤ ᱜᱟᱱ ᱟᱹᱜᱩᱣᱟᱹᱱ ᱠᱚ᱾ ᱚᱱᱟ ᱴᱷᱟᱶ ᱨᱮ ᱥᱮᱴᱮᱨ ᱟᱠᱟᱱ ᱥᱟᱱᱟᱢ ᱦᱚᱲ ᱜᱮ ᱰᱟᱠᱛᱟᱨ ᱵᱤ ᱟᱨ ᱟᱢᱵᱮᱫᱠᱚᱨᱟᱜ ᱢᱩᱴᱷᱟᱹᱱ ᱨᱮ ᱵᱟᱦᱟ ᱠᱚ ᱪᱟᱞ ᱠᱮᱜᱼᱟ ᱟᱨ ᱠᱚ ᱜᱚᱰ ᱡᱚᱦᱟᱨ ᱟᱫᱟ᱾ ᱟᱹᱰᱤ ᱜᱟᱱ ᱦᱚᱲ ᱜᱮ ᱩᱱᱤ ᱫᱚ ᱜᱟᱹᱦᱤᱨ ᱢᱚᱱᱮ ᱛᱮᱠᱚ ᱢᱟᱱᱟᱣ ᱤᱫᱤ ᱠᱟᱱᱟ, ᱪᱮᱫᱟᱜ ᱥᱮ ᱢᱤᱫ ᱫᱤᱱ ᱦᱤᱞᱳᱜ ᱩᱱᱤ ᱟᱹᱱ ᱟᱹᱨᱤ ᱨᱮᱭᱟᱜ ᱯᱚᱛᱚᱵ ᱮ ᱚᱞ ᱦᱚᱴᱚ ᱞᱮᱜᱼᱟ᱾ ᱩᱱᱤᱭᱟᱜ ᱟᱹᱱ ᱟᱹᱨᱤ ᱞᱮᱠᱟ ᱛᱮᱜᱮ ᱱᱤᱛ ᱨᱮᱦᱚᱸ ᱵᱷᱟᱨᱚᱛ ᱫᱤᱥᱚᱢ ᱨᱮ ᱟᱹᱰᱤ ᱞᱮᱠᱟᱱᱟᱜ ᱠᱟᱹᱢᱤ ᱦᱚᱨᱟ ᱜᱮᱠᱚ ᱛᱚᱨᱟᱣᱮᱫ ᱠᱟᱱᱟ᱾ ᱯᱩᱨᱵᱚ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱱᱟᱜ ᱥᱟᱨᱮᱝᱜᱟ ᱵᱚᱱᱚᱛ ᱨᱮ ᱛᱮᱦᱮᱧ ᱰᱟᱠᱛᱟᱨ ᱵᱤ ᱟᱨ ᱟᱢᱵᱮᱫᱠᱚᱨᱟᱜ ᱥᱟᱹᱜᱩᱱ ᱡᱟᱱᱟᱢ ᱢᱟᱦᱟ ᱞᱟᱥᱟᱲᱦᱮᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚᱣᱟᱜ ᱢᱤᱫ ᱢᱟᱦᱟ ᱨᱮᱱᱟᱜ ᱜᱟᱯᱟᱞᱢᱟᱨᱟᱣ ᱟᱠᱷᱲᱟ ᱠᱚ ᱫᱚᱦᱚ ᱞᱮᱫᱟ, ᱡᱟᱦᱟᱸ ᱨᱮ ᱯᱷᱚᱨᱮᱥᱴ ᱟᱹᱢᱟᱹᱞᱤᱭᱟᱹ ᱠᱷᱚᱱ ᱮᱛᱚᱦᱚᱵ ᱠᱟᱛᱮ ᱨᱟᱭᱯᱩᱨ ᱨᱮᱱ ᱮᱢᱮᱞᱮ ᱢᱨᱤᱛᱩᱧᱡᱚᱭ ᱢᱩᱨᱢᱩ ᱦᱚᱸ ᱥᱮᱴᱮᱨ ᱮ ᱛᱟᱦᱮᱸ ᱠᱟᱱᱟ᱾ ᱟᱨ ᱚᱸᱰᱮ ᱥᱮᱴᱮᱨ ᱠᱟᱛᱮ ᱠᱚ ᱴᱷᱟᱲᱚ ᱜᱚᱴᱟ ᱠᱮᱫᱟ ᱵᱟᱝᱢᱟ ᱥᱟᱱᱛᱟᱲ ᱥᱟᱶᱛᱟ ᱨᱮᱱ ᱢᱟᱹᱱᱢᱤ ᱠᱚ ᱡᱟᱣ ᱥᱮᱨᱢᱟ ᱞᱮᱠᱟᱜᱮ ᱱᱮᱥ ᱦᱚᱸ ᱯᱚᱭᱞᱟ ᱵᱳᱭᱥᱟᱠᱷ ᱦᱤᱞᱳᱜ ᱥᱮᱸᱫᱽᱨᱟ ᱨᱮᱠᱚ ᱩᱰᱩᱠᱚᱜᱼᱟ᱾ ᱟᱨ ᱡᱟᱛᱮ ᱡᱟᱦᱟᱱᱟᱜ ᱮᱴᱠᱮᱴᱚᱬᱮ ᱟᱞᱚ ᱦᱩᱭᱩᱜ ᱢᱟ, ᱚᱱᱟ ᱨᱮᱱᱟᱜ ᱦᱚᱸ ᱯᱩᱞᱤᱥ ᱟᱹᱢᱟᱹᱞᱤᱭᱟᱹ ᱠᱚ ᱜᱚᱲᱚ ᱥᱚᱯᱚᱦᱚᱫ ᱨᱮ ᱛᱟᱦᱮᱱ ᱨᱮᱱᱟᱜ ᱠᱟᱛᱷᱟ ᱠᱚ ᱞᱟᱹᱭ ᱥᱚᱫᱚᱨ ᱠᱮᱫᱟ᱾ দেখুন, আজকে যে প্রোগ্রামটা আমরা এখানে আয়োজন করেছি, সেটা হচ্ছে আমাদের 1 নম্বর পয়েন্ট হচ্ছে বন সংরক্ষণ এবং বন্যপ্রাণী সংরক্ষণ এবং জঙ্গলে অবৈধভাবে যাতে আগুন না লাগানো হয়। যে প্রাকৃতিক বিপর্যয় যেভাবে আস্তে আস্তে আমাদের এই বন্যপ্রাণী ধ্বংসের দিকে চলে যাচ্ছে এবং এই বন্যপ্রাণীকে সংরক্ষণ করার দরকার আছে। তাই বলবো যে আমাদের সিমলাপাল অর্থাৎ থানার আন্ডারে আমাদের সারেঙ্গা রেঞ্জের যে এরিয়ায় আপনাদের 3 তারিখ এবং 4 তারিখ যে সান্দ্রা পরব আছে, তো আমি বলবো আপনাদের সান্দ্রা পরব আপনারা করুন, আপনারা উৎসব করুন, আপনারা আনন্দ করুন, আমরা আপনাদের সহযোগিতা করব। তবে মাথায় রাখবেন যে কোনো রকমভাবে যেন আমরা আমাদের এই বন্যপ্রাণীকে যেন আমরা উত্তপ্ত না করি এবং বাইরে থেকে কোনো দুষ্কৃতীরাও যেন আগুন লাগিয়ে জঙ্গলে আমাদের মধ্যে একটা বিরোধ সৃষ্টি না করে। ᱞᱟᱥᱟᱨᱮᱝᱜᱟ ᱯᱚᱧᱪᱟᱭᱮᱛ ᱥᱚᱢᱤᱛᱤ ᱱᱚᱣᱟ ᱚᱯᱷᱤᱥ ᱨᱮ, ᱢᱤᱴᱤᱝ ᱚᱯᱷᱤᱥ ᱨᱮ ᱛᱮᱦᱮᱧᱟᱜ ᱜᱟᱞᱢᱟᱨᱟᱣ ᱥᱟᱨᱮᱝᱜᱟ ᱨᱮᱧᱡᱽ ᱥᱟᱦᱮᱵᱮ ᱦᱚᱦᱚ ᱞᱮᱫᱼᱟ᱾ ᱥᱟᱨᱮᱝᱜᱟ ᱯᱚᱧᱪᱟᱭᱮᱛ ᱥᱚᱢᱤᱛᱤ, ᱥᱟᱨᱮᱝᱜᱟ ᱵᱞᱚᱠ ᱯᱨᱚᱥᱟᱥᱚᱱᱟᱜ ᱜᱚᱲᱚ ᱥᱚᱯᱚᱦᱚᱫ ᱛᱮᱜᱮ᱾ ᱟᱨ ᱛᱮᱦᱮᱧᱟᱜ ᱱᱚᱣᱟ ᱢᱤᱴᱤᱝ ᱨᱮᱫᱚ ᱟᱵᱚᱨᱮᱱ ᱥᱟᱱᱟᱢ ᱥᱟᱱᱛᱟᱲ ᱵᱚᱭᱦᱟ ᱟᱨ ᱵᱤᱨ ᱵᱟᱧᱪᱟᱣ ᱠᱚᱢᱤᱴᱤ, ᱡᱟᱦᱟᱸ ᱫᱚᱵᱚᱱ ᱢᱮᱛᱟᱜ ᱠᱟᱱᱟ ᱯᱷᱚᱨᱮᱥᱴ ᱯᱨᱚᱴᱮᱠᱥᱚᱱ ᱠᱚᱢᱤᱴᱤ, ᱱᱩᱠᱩ ᱦᱚᱸᱠᱚ ᱛᱟᱦᱮᱸ ᱠᱟᱱᱟ᱾ ᱥᱟᱶᱛᱮ ᱟᱵᱚᱨᱮᱱ ᱥᱚᱢᱟᱡᱽ ᱥᱩᱥᱟᱹᱨᱤᱭᱟᱹ ᱠᱚᱠᱚ ᱛᱟᱦᱮᱸ ᱠᱟᱱᱟ᱾ ᱟᱨ ᱢᱟᱹᱡᱷᱤ ᱯᱟᱨᱜᱟᱱᱟ ᱢᱚᱦᱚᱞ ᱠᱷᱚᱱ ᱦᱚᱸ, ᱡᱩᱣᱟᱹᱱ ᱢᱚᱦᱚᱞ ᱠᱷᱚᱱ ᱦᱚᱸ ᱛᱮᱦᱮᱧᱟᱜ ᱱᱚᱣᱟ ᱜᱟᱞᱢᱟᱨᱟᱣ ᱨᱮ ᱥᱟᱱᱟᱢ ᱠᱚ ᱦᱚᱦᱚᱣᱟᱫ ᱠᱚ ᱛᱟᱦᱮᱸᱫ, ᱦᱮᱡ ᱥᱮᱴᱮᱨ ᱞᱮᱱᱟ ᱠᱚ᱾ ᱟᱨ ᱛᱮᱦᱮᱧ ᱫᱚ ᱮᱢᱚᱱ ᱢᱤᱫᱴᱟᱝ ᱫᱤᱱ, ᱛᱮᱦᱮᱧ ᱫᱚ 14 ᱮᱯᱨᱤᱞ, ᱡᱟᱦᱟᱸᱭ ᱫᱚ ᱵᱷᱟᱨᱚᱛ ᱵᱚᱨᱥᱚ ᱨᱮᱱᱟᱜ ᱥᱚᱝᱵᱤᱫᱷᱟᱱ ᱚᱞ ᱨᱮᱱ ᱯᱨᱮᱥᱤᱰᱮᱱᱴ ᱛᱟᱦᱮᱸ ᱠᱟᱱᱟᱭ ᱟᱵᱚᱨᱮᱱ ᱵᱟᱵᱟ ᱥᱟᱦᱮᱵᱽ ᱟᱢᱵᱮᱫᱠᱚᱨ, ᱟᱫᱚ ᱰᱚᱠᱴᱚᱨ ᱵᱷᱤᱢᱨᱟᱣ ᱨᱟᱢᱡᱤ ᱟᱢᱵᱮᱫᱠᱚᱨᱟᱜ ᱛᱮᱦᱮᱧ ᱫᱚ ᱡᱟᱱᱟᱢ ᱢᱟᱦᱟ ᱠᱟᱱᱟ᱾ ᱱᱚᱣᱟ ᱛᱮᱦᱮᱧ ᱢᱤᱫᱴᱟᱝ ᱜᱟᱞᱢᱟᱨᱟᱣ ᱦᱚᱦᱚ ᱞᱮᱫᱟ ᱥᱟᱨᱮᱝᱜᱟ ᱨᱮᱧᱡᱟᱨ ᱚᱯᱷᱤᱥᱟᱨ, ᱡᱟᱦᱟᱸ ᱫᱚ ᱛᱮᱦᱮᱧ ᱠᱚᱭᱮᱠ ᱵᱚᱪᱷᱚᱨ ᱫᱷᱩᱨᱤᱭᱟᱹ ᱟᱵᱚ ᱟᱹᱫᱤᱵᱟᱹᱥᱤ ᱠᱚ ᱡᱟᱦᱟᱸ ᱥᱮᱸᱫᱽᱨᱟ ᱠᱟᱨᱠᱟ ᱵᱟᱠᱷᱨᱟ ᱛᱮ ᱡᱟᱦᱟᱸ ᱟᱭᱤᱱᱮ ᱡᱟᱹᱨᱤᱭᱟᱜ ᱵᱚᱱ ᱛᱟᱦᱮᱸᱫ ᱥᱚᱨᱠᱟᱨ, ᱚᱱᱟ ᱞᱟᱹᱭᱛᱮ ᱡᱟᱦᱟᱸ ᱟᱵᱚᱣᱟᱜ ᱥᱮᱨᱢᱟ ᱨᱮ ᱢᱤᱫ ᱫᱷᱟᱣ ᱥᱮᱸᱫᱽᱨᱟ ᱦᱩᱭᱩᱜᱼᱟ, ᱵᱤᱥᱮᱥ ᱠᱚᱨᱮ ᱟᱵᱚ ᱥᱟᱨᱮᱝᱜᱟ, ᱥᱤᱢᱞᱟᱯᱟᱞ ᱟᱨ ᱱᱚᱜᱼᱚᱭ ᱜᱳᱣᱟᱞᱛᱳᱲ ᱯᱮᱭᱟ ᱵᱞᱚᱠ ᱛᱮ ᱡᱟᱦᱟᱸ ᱠᱟᱞᱟᱯᱟᱛᱤ ᱵᱚᱸᱜᱟ ᱵᱩᱨᱩ ᱥᱮᱸᱫᱽᱨᱟ ᱦᱩᱭᱩᱜᱼᱟ ᱵᱟᱹᱭᱥᱟᱹᱠᱷ ᱵᱚᱸᱜᱟ 3 ᱛᱟᱹᱨᱤᱠᱷ ᱨᱮ᱾ ᱟᱨ ᱱᱚᱣᱟ ᱵᱤᱨ ᱨᱮᱦᱚᱸ ᱥᱮᱸᱫᱽᱨᱟ ᱠᱟᱛᱮ ᱡᱷᱟᱢᱮᱞᱟ ᱦᱩᱭ ᱠᱟᱱᱟ ᱞᱟᱦᱟᱛᱮ, ᱟᱨ ᱮᱴᱟᱜ ᱵᱤᱨ ᱠᱚᱨᱮ ᱦᱚᱸ ᱥᱮᱸᱫᱽᱨᱟ ᱦᱩᱭ ᱠᱟᱱᱟ᱾ ᱟᱫᱚ ᱡᱮᱦᱮᱛᱩ ᱱᱚᱜᱼᱚ ᱱᱚᱝᱠᱟᱱᱟᱜ ᱥᱚᱨᱠᱟᱨ ᱟᱭᱤᱱᱮ ᱵᱮᱱᱟᱣ ᱞᱮᱫᱟ ᱡᱮ ᱟᱯᱮ ᱥᱮᱸᱫᱽᱨᱟ ᱵᱟᱯᱮ ᱧᱟᱢᱟ, ᱦᱟᱹᱛᱤᱭᱟᱹᱨ ᱟᱛᱮ ᱵᱤᱨ ᱵᱚᱞᱚ ᱵᱟᱯᱮ ᱧᱟᱢᱟ, ᱱᱚᱣᱟ ᱞᱟᱹᱭᱛᱮ ᱢᱤᱫᱴᱟᱝ ᱟᱭᱤᱱ ᱡᱟᱹᱨᱤ ᱛᱟᱦᱮᱸ ᱠᱟᱱ ᱛᱟᱦᱮᱸᱫ᱾ ᱟᱫᱚ ᱱᱤᱡᱮᱨᱟᱜ ᱥᱮᱸᱫᱽᱨᱟ ᱠᱟᱨᱠᱟ ᱥᱮ ᱫᱷᱚᱨᱢᱤᱭᱚ ᱨᱟᱭᱨᱤᱛ ᱠᱚ ᱵᱟᱧᱪᱟᱣ ᱫᱚᱦᱚ ᱵᱟᱠᱷᱨᱟ ᱛᱮ ᱟᱫᱚ ᱥᱟᱨᱮᱝᱜᱟ ᱨᱮᱧᱡᱟᱨ ᱚᱯᱷᱤᱥᱟᱨ ᱜᱮ ᱱᱚᱣᱟ ᱵᱟᱠᱷᱨᱟ ᱛᱮ ᱜᱟᱞᱢᱟᱨᱟᱣ ᱦᱚᱦᱚ᱾ ᱛᱮᱦᱮᱧ ᱫᱚ ᱵᱟᱝᱞᱟ ᱥᱮᱨᱢᱟ ᱨᱮᱱᱟᱜ ᱢᱩᱪᱟᱹᱫ ᱢᱟᱦᱟ ᱠᱟᱱᱟ᱾ ᱟᱨ ᱚᱱᱟ ᱠᱷᱟᱹᱛᱤᱨ ᱜᱮ ᱛᱮᱦᱮᱧ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱨᱮᱱᱟᱜ ᱥᱤᱢᱰᱤ ᱟᱹᱛᱩ ᱨᱮ ᱡᱟᱣ ᱥᱮᱨᱢᱟ ᱞᱮᱠᱟᱜᱮ ᱱᱮᱥ ᱦᱚᱸ ᱡᱟᱠ ᱡᱚᱢᱚᱠ ᱥᱟᱞᱟᱜ ᱪᱚᱲᱚᱠ ᱢᱮᱞᱟ ᱠᱚ ᱢᱟᱱᱟᱣ ᱮᱫᱟ᱾ ᱟᱨ ᱱᱚᱣᱟ ᱯᱟᱨᱟᱵᱽ ᱞᱟᱥᱟᱲᱦᱮᱫ ᱛᱮᱜᱮ ᱵᱷᱚᱠᱛᱟ ᱟᱹᱪᱩᱨ ᱠᱷᱚᱱ ᱮᱛᱚᱦᱚᱵ ᱠᱟᱛᱮ ᱟᱭᱢᱟ ᱞᱮᱠᱟᱱ ᱮᱱᱮᱡ ᱥᱮᱨᱮᱧ ᱟᱠᱷᱲᱟ ᱦᱚᱸᱠᱚ ᱥᱟᱯᱲᱟᱣ ᱟᱠᱟᱫᱟ᱾ ᱵᱟᱰᱟᱭ ᱧᱟᱢ ᱟᱠᱟᱱᱟ ᱵᱟᱝᱢᱟ ᱱᱚᱣᱟ ᱯᱟᱨᱟᱵᱽ ᱫᱚ 100 ᱥᱮᱨᱢᱟ ᱢᱟᱲᱟᱝ ᱠᱷᱚᱱ ᱠᱚ ᱢᱟᱱᱟᱣ ᱵᱟᱛᱟᱣ ᱟᱹᱜᱩᱭᱮᱫᱟ, ᱡᱟᱦᱟᱸ ᱨᱮ ᱥᱟᱱᱛᱟᱲ, ᱞᱟᱲᱠᱟ, ᱠᱟᱞᱤᱱᱫᱤ ᱞᱮᱠᱟᱱ ᱟᱭᱢᱟ ᱜᱟᱛᱟᱠ ᱨᱮᱱ ᱦᱚᱲ ᱜᱮ ᱥᱮᱴᱮᱨ ᱨᱮ ᱢᱮᱱᱟᱜ ᱠᱚᱣᱟ᱾ এখানে হয় রাত্রে গাজন, গাজনের ছৌ নাচ, সারা রাত্রি ব্যাপী ছৌ নাচ। দিনের বেলা 9টা 10টা থেকে পাট ভোক্তা, লটনি ভোক্তা, রজনী ভোক্তা এবং কুড়া ভোক্তা। এটা বহুত প্রাচীন কার্যক্রম। এটা এখানে যে মন্দির, বাবা সিদ্ধেশ্বর মন্দির, বহুত পুরাতন মন্দির। আর আজকের যে অনুষ্ঠান, গতকালের যে অনুষ্ঠান, ভোলা বাবা শঙ্কর ভগবানের নামে, শিব ভগবানের নামে পূজা হয়, তাকেই আমরা চড়ক পূজা হিসাবে বলি। এবং তার উপলক্ষে যারা ভক্তরা থাকে, তারা সব একত্রিত হয়। একত্রিত হওয়ার পরে বাবার নামে এখানে জল চড়ানো হয়, অনেক লোকের মানসিক পুরা হয়, মানত পুরা হয়। তার সাথে সাথে এখানে যে আমাদের একটা পৌরাণিক সংস্কৃতি আছে, ভোক্তা উড়ান যাকে বলা হয়, সে ভোক্তা উড়ান বাবা শিবের যদি না আশীর্বাদ থাকে, এইভাবে ভোক্তা উড়ান কোনোদিনও এই রৌদ্রে সফল হতে পারে নাই। বাবা শিবের আশীর্বাদে তারা ভোক্তারা যারা উড়ে উপরে, তাদের বহুত বড় একটা বাবা শিবের আশীর্বাদ থাকে। এবং এখানে চতুর্দিক থেকে কয়েক হাজার লোকের সমাগম হয়। শুরু করো, পরিচয়। जगन्नाथ महतो, जिला परिषद का सदस्य। यहाँ पे बहुत प्राचीन मेला है, बहुत पुराना है, पूर्वज से आ रहा है और बहुत ही आस्था का पर्व है। बहुत हर्ष के साथ हम लोग मनाते हैं ये पर्व। और यहाँ हर साल अच्छी खेती बाड़ी और क्षेत्र का सुख समृद्धि के लिए। ᱟᱥᱟᱢ ᱯᱚᱱᱚᱛ ᱵᱟᱨᱯᱮᱴᱟ ᱦᱚᱱᱚᱛ ᱨᱮᱱᱟᱜ ᱢᱤᱫᱴᱟᱝ ᱵᱤᱨ ᱨᱮ ᱵᱮᱥᱚᱨᱠᱟᱨᱤ ᱤᱛᱩᱱ ᱟᱥᱲᱟ ᱨᱮᱱ ᱯᱟᱹᱴᱷᱩᱣᱟᱹ ᱠᱚ ᱥᱟᱶᱛᱮ ᱢᱟᱪᱮᱫ ᱠᱚᱣᱟᱜ ᱠᱩᱨᱩᱢᱩᱴᱩ ᱛᱮ ᱛᱮᱦᱮᱧ ᱦᱟᱣᱞᱤ ᱨᱮᱱᱟᱜ 31 ᱱᱚᱢᱵᱚᱨ ᱨᱟᱡᱽ ᱰᱟᱦᱟᱨ ᱨᱮ 100 ᱠᱷᱚᱱ ᱦᱚᱸ ᱡᱟᱹᱥᱛᱤ ᱫᱟᱨᱮ ᱠᱚ ᱨᱚᱦᱚᱭ ᱠᱮᱫᱟ᱾ আজি আমাৰ এইবেলি বহাগৰ নতুন উদ্যমেৰে ছাবলাইম একাডেমীৰ ছাত্ৰ-ছাত্ৰীসকলক লৈ আমাৰ 31 নম্বৰ ৰাষ্ট্ৰীয় ঘাইপথত যি সামাজিকৰণৰ কাৰণে চৰকাৰৰ তৰফৰ পৰা গছ ৰুইছিল, তাৰে কিছুমানৰ ভিতৰত গছ ইতিমধ্যে মৰি গৈছে। সেই মৰি যোৱা ঠাইখিনিত আমি আমাৰ ছাত্ৰ-ছাত্ৰীসকলৰ জৰিয়তে আমি গছপুলি ৰোৱাৰ কাৰণে আমি এইবাৰ সিদ্ধান্ত গ্ৰহণ কৰিছোঁ। ইয়াৰ জৰিয়তে আমাৰ পৰ্যাবৰণৰ প্ৰতি, এনভাইৰনমেণ্টেল ষ্টাডিজৰ প্ৰতি আমাৰ ছাত্ৰ-ছাত্ৰীসকলে, তেখেতসকল অনুপ্ৰাণিত হ'ব আৰু তেখেতসকলে জীৱনত যাতে গছপুলি ৰুই আমাৰ দেশৰ, আমাৰ অঞ্চলৰ, আমাৰ সকলোৰে যি পৰ্যাবৰণ বা তাক হয়তো সুৰক্ষিত কৰাৰ কাৰণে তেওঁলোকে অনুপ্ৰাণিত হ'ব, উদগনিত হ'ব। গতিকে আজিৰ আমাৰ এইটোৱে উদ্দেশ্য যে আমি নতুন বছৰৰ আগমনিত নতুন উদ্যমেৰে আমাৰ ছাত্ৰ-ছাত্ৰীসকলক লৈ আমি গছপুলি ৰোৱাৰ এই কাৰ্যসূচী। ᱛᱮᱦᱮᱧ ᱡᱷᱟᱲᱠᱷᱚᱸᱰ ᱯᱚᱱᱚᱛ ᱫᱩᱢᱠᱟ ᱦᱚᱱᱚᱛ ᱨᱮᱱᱟᱜ ᱯᱨᱚᱱᱚᱵᱟᱱᱚᱱᱫᱚ ᱵᱤᱫᱽᱫᱟ ᱢᱚᱱᱫᱤᱨ ᱨᱮ ᱡᱩᱣᱟᱹᱱ ᱚᱱᱚᱞᱤᱭᱟᱹ ᱠᱚᱣᱟᱜ ᱥᱟᱱᱛᱟᱲᱤ ᱥᱟᱦᱤᱛᱛᱚ ᱥᱚᱢᱢᱮᱞᱚᱱ ᱦᱩᱭᱮᱱᱟ᱾ ᱵᱟᱰᱟᱭ ᱧᱟᱢ ᱟᱠᱟᱱᱟ ᱵᱟᱝᱢᱟ ᱥᱟᱱᱛᱟᱲ ᱥᱟᱶᱛᱟ ᱨᱮᱱ ᱡᱩᱣᱟᱹᱱ ᱚᱱᱚᱞᱤᱭᱟᱹ ᱠᱚ ᱣᱮᱥᱴ ᱵᱮᱝᱜᱚᱞ, ᱡᱷᱟᱲᱠᱷᱚᱸᱰ, ᱵᱤᱦᱟᱨ ᱯᱚᱱᱚᱛ ᱠᱚᱨᱮ ᱠᱷᱚᱱ ᱠᱚ ᱥᱚᱦᱚᱨ ᱥᱮᱴᱮᱨ ᱠᱟᱛᱮ ᱟᱠᱚᱣᱟᱜ ᱜᱟᱜ ᱜᱟᱵᱟᱱ ᱚᱱᱚᱞ ᱯᱩᱛᱷᱤ ᱨᱮᱱᱟᱜ ᱜᱟᱵᱮ ᱠᱟᱛᱷᱟ ᱠᱚ ᱞᱟᱹᱭ ᱥᱚᱫᱚᱨ ᱠᱮᱫᱟ᱾ ᱟᱨ ᱫᱟᱨᱟᱭ ᱠᱟᱱ ᱫᱤᱱ ᱨᱮ ᱥᱟᱱᱛᱟᱲ ᱥᱟᱶᱛᱟ ᱨᱮᱱ ᱡᱩᱣᱟᱹᱱ ᱚᱱᱚᱞᱤᱭᱟᱹ ᱠᱚ ᱪᱮᱴᱷᱟᱜ ᱨᱮᱠᱚ ᱪᱟᱨᱪᱟ ᱠᱮᱫᱟ᱾